ᱥᱟᱱᱟᱢ ᱠᱚ ᱥᱟᱹᱜᱩᱱ ᱫᱟᱨᱟᱢ ᱱᱚᱣᱟ ᱤᱧᱟᱹᱜ ᱥᱩᱵᱨᱚᱛ ᱴᱩᱰᱩ ᱚᱯᱷᱤᱥᱤᱭᱟᱞ ᱤᱭᱩᱴᱤᱭᱩᱵ ᱪᱮᱱᱮᱞ ᱨᱮ᱾ ᱛᱮᱦᱮᱧ ᱫᱚ ᱱᱟᱣᱟ ᱢᱤᱫᱴᱟᱝ ᱤᱱᱴᱟᱨᱮᱥᱴᱤᱝ ᱵᱷᱤᱰᱤᱭᱳ ᱵᱮᱱᱟᱣ ᱦᱩᱭᱩᱜ ᱠᱟᱱᱟ᱾ ᱚᱱᱟ ᱫᱚ ᱦᱩᱭᱩᱜ ᱠᱟᱱᱟ ᱥᱟᱶᱛᱟ ᱨᱮ ᱡᱟᱦᱟᱸ ᱥᱟᱶᱦᱮᱫ ᱢᱮᱱᱟᱜ ᱛᱟᱵᱚᱱᱟ, ᱥᱟᱶᱛᱟ ᱢᱮᱱᱟᱜ ᱛᱟᱵᱚᱱᱟ, ᱯᱟᱹᱨᱥᱤ ᱢᱮᱱᱟᱜ ᱛᱟᱵᱚᱱᱟ, ᱱᱚᱣᱟ ᱨᱮᱱᱟᱜ ᱡᱟᱦᱟᱸ ᱢᱟᱹᱱ, ᱯᱟᱹᱨᱥᱤ ᱨᱮᱱᱟᱜ ᱡᱟᱦᱟᱸ ᱢᱟᱹᱱ, ᱚᱱᱟ ᱠᱷᱟᱴᱚᱜ ᱠᱟᱱᱟ᱾ ᱠᱤᱪᱷᱩ ᱦᱚᱲ ᱠᱚ ᱠᱷᱟᱴᱚᱭᱮᱫ ᱛᱟᱵᱚᱱᱟ᱾ ᱥᱟᱶᱦᱮᱫ ᱦᱟᱨᱟ ᱵᱩᱨᱩ ᱵᱟᱝ ᱠᱟᱛᱮ ᱥᱟᱶᱦᱮᱫ ᱞᱟᱛᱟᱨ ᱥᱮᱫ ᱫᱷᱟᱥᱟᱜ ᱰᱟᱦᱟᱨ ᱨᱮᱠᱚ ᱤᱫᱤᱭᱮᱫ ᱛᱟᱵᱚᱱᱟ, ᱥᱟᱶᱛᱟ ᱦᱚᱸ ᱫᱷᱟᱥᱟᱜ ᱰᱟᱦᱟᱨ ᱨᱮᱠᱚ ᱤᱫᱤᱭᱮᱫ ᱛᱟᱵᱚᱱᱟ᱾ ᱱᱚᱣᱟ ᱵᱤᱨᱩᱫᱽ ᱛᱮᱜᱮ, ᱱᱚᱣᱟ ᱵᱤᱨᱩᱫᱽ ᱞᱟᱹᱜᱤᱫ ᱜᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱟᱥᱚᱜ ᱟᱹᱧ ᱥᱟᱱᱟᱢ ᱦᱚᱲ ᱜᱮ ᱱᱚᱣᱟ ᱵᱤᱨᱩᱫᱽ ᱞᱟᱹᱠᱛᱤ ᱠᱟᱱ ᱛᱟᱵᱚᱱᱟ᱾ ᱚᱱᱟ ᱫᱚ ᱦᱩᱭᱩᱜ ᱠᱟᱱᱟ, ᱟᱵᱚ ᱡᱚᱛᱚ ᱦᱚᱲ ᱜᱮᱵᱚᱱ ᱵᱟᱲᱟᱭᱟ, ᱥᱟᱶᱦᱮᱫ ᱫᱚ ᱥᱟᱶᱛᱟ ᱨᱮᱱᱟᱜ ᱟᱨᱥᱤ ᱠᱟᱱᱟ᱾ ᱟᱫᱚ ᱟᱨᱥᱤ ᱠᱟᱱ ᱡᱚᱛᱚᱣᱟᱜ ᱜᱮ ᱡᱷᱟᱞᱠᱟᱜᱼᱟ, ᱵᱮᱥᱟᱜ ᱵᱟᱹᱲᱤᱡᱟᱜ᱾ ᱚᱱᱠᱟᱜᱮ ᱥᱟᱶᱦᱮᱫ ᱨᱮ ᱥᱟᱱᱟᱢᱟᱜ ᱜᱮ ᱡᱷᱟᱞᱠᱟᱜᱼᱟ, ᱵᱮᱥᱟᱜ ᱵᱟᱹᱲᱤᱡᱟᱜ᱾ ᱚᱸᱰᱮ ᱦᱟᱹᱵᱤᱡ ᱫᱚ ᱴᱷᱤᱠ ᱜᱮ ᱛᱟᱦᱮᱸ ᱠᱟᱱᱟ, ᱢᱮᱱᱠᱷᱟᱱ ᱡᱟᱦᱟᱸ ᱥᱟᱶᱦᱮᱫ ᱵᱚᱱ ᱦᱟᱨᱟ ᱵᱩᱨᱩ ᱞᱟᱹᱜᱤᱫᱚᱜ ᱠᱟᱱᱟ ᱚᱞ ᱛᱚᱞ ᱛᱟᱞᱟᱛᱮ, ᱱᱚᱜᱼᱚᱸᱰᱮ ᱜᱮ ᱡᱩᱫᱤ ᱡᱟᱦᱟᱸᱭ ᱤᱪᱪᱷᱟᱹᱠᱨᱤᱛᱚ ᱥᱮ ᱵᱟᱝ ᱵᱟᱰᱟᱭ ᱠᱟᱛᱮ ᱡᱟᱦᱟᱸᱭ ᱚᱱᱟ ᱥᱟᱶᱦᱮᱫ ᱦᱟᱨᱟ ᱵᱩᱨᱩ ᱵᱚᱫᱚᱞ ᱛᱮ ᱞᱟᱛᱟᱨ ᱥᱮᱫ ᱮ ᱰᱷᱟᱠᱟ ᱟᱬᱜᱚ ᱠᱟᱜᱼᱟ, ᱱᱟᱥᱟᱜ ᱥᱮᱫ ᱮ ᱰᱟᱦᱨᱟᱣ ᱠᱟᱜᱼᱟ, ᱚᱱᱟ ᱵᱤᱨᱩᱫᱽ ᱫᱚ ᱥᱟᱱᱟᱢ ᱦᱚᱲᱟᱜ ᱞᱟᱹᱠᱛᱤ ᱠᱟᱱ ᱛᱟᱵᱚᱱᱟ᱾ ᱱᱚᱰᱮ ᱟᱨ ᱠᱟᱹᱴᱤᱡ ᱵᱚᱱ ᱵᱟᱲᱟᱭ ᱞᱮᱜᱮ, ᱥᱟᱶᱦᱮᱫ ᱫᱚ ᱨᱚᱲ ᱥᱟᱶᱦᱮᱫ ᱟᱨ ᱚᱞ ᱥᱟᱶᱦᱮᱫ ᱵᱟᱨ ᱨᱚᱠᱚᱢ ᱛᱮ ᱧᱮᱞᱚᱜ ᱠᱟᱱᱟ᱾ ᱚᱞ ᱥᱟᱶᱦᱮᱫ ᱫᱚ ᱦᱩᱭᱩᱜ ᱠᱟᱱᱟ ᱯᱩᱛᱷᱤ, ᱯᱚᱛᱚᱵ, ᱚᱱᱚᱬᱦᱮ, ᱡᱟᱦᱟᱸ ᱪᱷᱟᱯᱟ ᱠᱟᱛᱮ ᱵᱚᱱ ᱧᱟᱢᱮᱫ ᱫᱚ, ᱯᱨᱤᱱᱴᱮᱰ, ᱦᱮᱸ, ᱚᱱᱟ ᱠᱚ᱾ ᱟᱨ ᱨᱚᱲ ᱥᱟᱶᱦᱮᱫ ᱫᱚ ᱦᱩᱭᱩᱜ ᱠᱟᱱᱟ ᱥᱮᱨᱮᱧ, ᱫᱩᱨᱟᱹᱝ, ᱠᱟᱹᱦᱱᱤ, ᱠᱩᱫᱩᱢ, ᱱᱚᱣᱟ ᱠᱚ, ᱡᱟᱛᱨᱟ, ᱱᱟᱴᱚᱠ, ᱯᱩᱛᱷᱤ, ᱡᱟᱦᱟᱸ ᱫᱚ ᱢᱟᱱᱮ ᱡᱟᱛᱨᱟ, ᱱᱟᱴᱚᱠ, ᱱᱚᱣᱟ ᱠᱚ, ᱦᱮᱸ᱾ ᱟᱫᱚ ᱚᱱᱚᱬᱦᱮ ᱠᱚᱜᱮ ᱨᱟᱦᱟ ᱟᱜ ᱠᱷᱟᱡ ᱚᱱᱟᱜᱮ ᱥᱮᱨᱮᱧ ᱦᱩᱭᱩᱜᱼᱟ᱾ ᱚᱱᱠᱟᱜᱮ ᱛᱟᱲᱟᱢ ᱜᱮ ᱡᱩᱫᱤ ᱞᱩᱦᱩ ᱠᱟᱛᱮ ᱱᱚᱜᱼᱚ ᱱᱚᱝᱠᱟᱱ ᱠᱟᱛᱷᱟ ᱠᱚ ᱢᱮᱱᱟᱜᱼᱟ, ᱚᱱᱟᱜᱮ ᱮᱱᱮᱡ ᱦᱩᱭᱩᱜᱼᱟ᱾ ᱡᱟᱜᱮ, ᱛᱚ ᱱᱚᱜᱼᱚᱭ ᱡᱮ ᱚᱱᱚᱬᱦᱮ, ᱱᱚᱣᱟ ᱠᱚᱫᱚ ᱥᱟᱶᱦᱮᱫ ᱨᱮ ᱪᱟᱞᱟᱜ ᱠᱟᱱᱟ᱾ ᱱᱚᱜᱼᱚᱭ ᱡᱟᱦᱟᱸᱭ ᱡᱟᱛᱨᱟ ᱠᱚ, ᱯᱷᱤᱞᱢ ᱠᱚ, ᱢᱤᱫᱴᱤᱡ ᱠᱟᱹᱦᱱᱤ ᱠᱚ ᱜᱟᱵᱟᱱ ᱫᱟ, ᱠᱟᱹᱦᱱᱤ ᱫᱤᱥᱟᱹ ᱠᱟᱛᱮ, ᱢᱟᱱᱮ ᱢᱤᱫᱴᱤᱡ ᱡᱟᱦᱟᱱᱟᱜ ᱛᱷᱤᱢ ᱫᱤᱥᱟᱹ ᱠᱟᱛᱮ ᱠᱟᱹᱦᱱᱤ ᱠᱚ ᱜᱟᱵᱟᱱ ᱫᱟ ᱦᱤᱨᱳ ᱦᱤᱨᱳᱭᱤᱱ ᱞᱟᱹᱜᱤᱫ ᱛᱮ, ᱚᱱᱟᱜᱮ ᱟᱨᱚ ᱚᱱᱚᱬᱦᱮ ᱠᱚ ᱵᱮᱱᱟᱣ ᱫᱟ, ᱚᱱᱚᱬᱦᱮ ᱨᱮ ᱥᱮᱨᱮᱧᱟᱜ ᱠᱟᱱᱟ ᱠᱚ, ᱠᱟᱛᱷᱟ ᱠᱚ ᱮᱢᱟᱜ ᱠᱟᱱᱟ, ᱱᱚᱝᱠᱟ ᱞᱟᱦᱟᱛᱮ, ᱱᱚᱝᱠᱟ ᱞᱮᱠᱟᱛᱮ ᱱᱚᱣᱟ ᱦᱚᱸ ᱥᱟᱶᱦᱮᱫ ᱠᱚ ᱞᱟᱦᱟ ᱤᱫᱤ ᱞᱟᱹᱜᱤᱫᱚᱜ ᱠᱟᱱᱟ᱾ ᱱᱚᱣᱟ ᱦᱚᱸ ᱥᱟᱶᱦᱮᱫ ᱨᱮᱱᱟᱜ ᱦᱤᱸᱥ ᱠᱟᱱᱟ, ᱚᱝᱥᱚ ᱠᱟᱱᱟ᱾ ᱛᱚ ᱱᱚᱜᱼᱚ ᱱᱚᱣᱟ ᱠᱚᱨᱮ ᱜᱮ ᱱᱚᱜᱼᱚᱭ ᱡᱮ ᱡᱟᱦᱟᱸ ᱞᱟᱹᱭ ᱦᱩᱭᱱᱟ, ᱢᱤᱫᱴᱤᱡ ᱠᱟᱹᱦᱱᱤ ᱫᱤᱥᱟᱹ ᱠᱟᱛᱮ, ᱦᱤᱨᱳ ᱦᱤᱨᱳᱭᱤᱱ ᱫᱤᱥᱟᱹ ᱠᱟᱛᱮ ᱠᱟᱛᱷᱟ ᱜᱟᱵᱟᱱᱚᱜ ᱠᱟᱱᱟ, ᱚᱱᱚᱬᱦᱮ ᱜᱟᱵᱟᱱᱚᱜ ᱠᱟᱱᱟ, ᱱᱚᱜᱼᱚ ᱱᱚᱣᱟ ᱠᱚ ᱛᱮ ᱡᱟᱦᱟᱸ ᱥᱟᱶᱦᱮᱫ ᱦᱟᱨᱟ ᱵᱩᱨᱩᱜ ᱞᱟᱹᱜᱤᱫᱚᱜ ᱠᱟᱱᱟ ᱥᱮ ᱥᱟᱶᱦᱮᱫ ᱨᱮ ᱮᱱᱮᱢᱮ ᱮᱢ ᱮᱫᱟ, ᱚᱱᱟ ᱫᱚ ᱱᱤᱛᱚᱜ ᱡᱟᱦᱟᱸ ᱱᱟᱦᱟᱜ ᱵᱚᱱ ᱧᱮᱞ ᱮᱫᱟ, ᱵᱟᱨᱭᱟ ᱱᱚᱝᱠᱟ ᱵᱷᱤᱰᱤᱭᱳ ᱥᱟᱢᱟᱝ ᱞᱮᱱᱟ ᱥᱮ ᱧᱟᱢ ᱦᱩᱭ ᱞᱮᱱᱟ 5 ᱪᱟᱸᱫᱚ ᱞᱟᱦᱟᱨᱮ, ᱚᱱᱟ ᱵᱷᱤᱰᱤᱭᱳ ᱨᱮᱫᱚ ᱱᱚᱜᱼᱚ ᱱᱚᱣᱟ ᱠᱚ ᱵᱟᱹᱲᱤᱡ ᱵᱷᱟᱵᱽᱛᱮ ᱥᱚᱫᱚᱨ ᱟᱠᱟᱱᱟ᱾ ᱢᱮᱱᱫᱚ ᱥᱟᱶᱦᱮᱫ ᱥᱮ ᱟᱵᱚᱣᱟᱜ ᱥᱟᱶᱛᱟ ᱨᱮ ᱥᱟᱶᱛᱟ ᱨᱮᱱᱟᱜ, ᱢᱟᱱᱮ ᱥᱟᱶᱛᱟ ᱵᱟᱹᱲᱤᱡ ᱮᱫᱟᱭ, ᱚᱱᱟ ᱡᱟᱦᱟᱸ ᱱᱚᱣᱟ ᱠᱚ ᱥᱚᱫᱚᱨ ᱥᱟᱢᱟᱝ ᱠᱟᱜ ᱫᱚ ᱥᱟᱶᱛᱟ ᱵᱟᱹᱲᱤᱡᱚᱜ ᱠᱟᱱᱟ, ᱥᱟᱶᱛᱮ ᱥᱟᱶᱦᱮᱫ ᱵᱟᱹᱲᱤᱡᱚᱜ ᱠᱟᱱᱟ, ᱟᱨ ᱯᱟᱹᱨᱥᱤ ᱵᱟᱹᱲᱤᱡᱚᱜ ᱠᱟᱱᱟ᱾ ᱱᱩᱱᱟᱹᱜ ᱜᱟᱱ ᱵᱟᱹᱲᱤᱡ ᱟᱠᱟᱱ ᱛᱮ ᱱᱚᱣᱟ ᱵᱤᱨᱩᱫᱷ ᱞᱟᱹᱜᱤᱫ ᱛᱮᱜᱮ ᱛᱮᱦᱮᱧ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱚᱱᱟ ᱵᱟᱨᱭᱟ ᱥᱮᱨᱮᱧ ᱡᱟᱦᱟᱸ ᱧᱟᱢ ᱦᱩᱭ ᱠᱟᱱᱟ, ᱚᱱᱟ ᱰᱮᱥᱠᱨᱤᱯᱥᱚᱱ ᱵᱚᱠᱥ ᱨᱮ ᱱᱟᱦᱟᱜ ᱤᱧ ᱮᱢ ᱫᱚᱦᱚ ᱠᱟᱜ ᱠᱟᱱᱟ ᱰᱤᱴᱮᱞᱥ ᱫᱚ᱾ ᱯᱳᱭᱞᱳ ᱥᱮᱨᱮᱧ ᱦᱩᱭᱩᱜ ᱠᱟᱱᱟ ᱢᱚᱱᱮ ᱮᱢᱟᱫ ᱢᱮᱭᱟ᱾ ᱱᱚᱰᱮ ᱫᱚ ᱯᱨᱤᱭᱚ ᱦᱮᱢᱵᱨᱚᱢ ᱢᱮᱱᱟᱭᱟ ᱟᱨ ᱨᱟᱱᱤ ᱫᱮᱣᱜᱚᱱ, ᱱᱩᱠᱤᱱ ᱫᱚ ᱦᱤᱨᱳ ᱦᱤᱨᱳᱭᱤᱱ ᱠᱟᱱᱟ ᱠᱤᱱ᱾ ᱱᱚᱰᱮᱱᱟᱜ ᱛᱷᱤᱢ ᱫᱚ ᱱᱚᱝᱠᱟ ᱛᱟᱦᱮᱸ ᱠᱟᱱᱟ ᱡᱮ ᱱᱩᱠᱤᱱ ᱮᱴᱟᱜ ᱦᱚᱲ ᱦᱚᱸᱠᱚ ᱮᱠᱴᱤᱝ ᱫᱟᱲᱮᱭᱟᱜ ᱠᱮᱭᱟ, ᱟᱫᱚ ᱱᱚᱰᱮ ᱱᱩᱠᱤᱱ ᱠᱤᱱ ᱵᱟᱥᱛᱚᱵ ᱨᱩᱯ ᱨᱮᱠᱤᱱ ᱦᱮᱡ ᱟᱠᱟᱱᱟ ᱥᱮ ᱱᱩᱠᱤᱱ ᱠᱤᱱ ᱮᱠᱴᱤᱝ ᱟᱠᱟᱫ ᱛᱮ ᱱᱩᱠᱤᱱ ᱵᱚᱱ ᱧᱮᱞ ᱧᱟᱢᱮᱫ ᱠᱤᱱᱟ᱾ ᱱᱩᱠᱤᱱ ᱫᱚ ᱢᱟᱲᱟᱝ ᱛᱮ ᱥᱟᱹᱜᱟᱹᱭ ᱛᱟᱦᱮᱸ ᱠᱟᱱ ᱛᱟᱹᱠᱤᱱᱟ᱾ ᱟᱫᱚ ᱱᱚᱜᱼᱚ ᱱᱚᱣᱟ ᱥᱟᱹᱜᱟᱹᱭ ᱠᱩᱲᱤ ᱯᱟᱦᱴᱟ, ᱢᱮᱱᱫᱚ ᱨᱟᱱᱤ ᱫᱮᱣᱜᱚᱱ, ᱩᱱᱤ ᱯᱟᱦᱴᱟ ᱡᱟᱦᱟᱸᱭ ᱥᱟᱡᱤᱥ ᱛᱮ ᱟᱛᱳ ᱨᱮᱱ ᱠᱚᱲᱟ ᱜᱤᱫᱟᱹᱨ ᱦᱩᱭᱩᱜ ᱟᱨ ᱟᱠᱚᱨᱮᱱ ᱡᱟᱦᱟᱸᱭ ᱜᱮᱠᱚ ᱦᱩᱭᱩᱜ, ᱩᱱᱠᱩᱣᱟᱜ ᱥᱟᱡᱤᱥ ᱛᱮ ᱩᱱᱤ ᱫᱚ ᱮᱴᱟᱜ ᱨᱮᱠᱚ ᱵᱟᱯᱞᱟ ᱠᱟᱫᱮᱭᱟ᱾ ᱟᱫᱚ ᱯᱨᱤᱭᱚ ᱦᱮᱢᱵᱨᱚᱢ ᱫᱚ ᱡᱟᱦᱟᱸᱭ ᱦᱤᱨᱳ ᱠᱟᱱᱟᱭ ᱱᱟᱦᱟᱜ, ᱩᱱᱤ ᱫᱚ ᱵᱟᱭ ᱵᱟᱰᱟᱭ ᱫᱟᱲᱮᱭᱟᱜ ᱛᱟᱦᱮᱸᱫ᱾ ᱱᱚᱜᱼᱚ ᱱᱚᱝᱠᱟ ᱠᱟᱛᱮ ᱟᱫᱚ ᱱᱩᱜᱼᱩ ᱱᱩᱭ ᱡᱟᱦᱟᱸ ᱨᱟᱱᱤ ᱫᱮᱣᱜᱚᱱ ᱮᱴᱟᱜ ᱦᱚᱲ ᱥᱚᱸᱜᱮ ᱠᱚ ᱵᱟᱯᱞᱟ ᱟᱠᱟᱫᱮᱭᱟ, ᱟᱫᱚ ᱱᱩᱜᱼᱩ ᱱᱩᱠᱤᱱ ᱱᱟᱦᱟᱜ ᱟᱭᱳ ᱵᱟᱵᱟ ᱚᱲᱟᱜ ᱠᱤᱱ ᱦᱤᱡᱩᱜ ᱠᱟᱱᱟ, ᱦᱮᱸ᱾ ᱟᱫᱚ ᱟᱭᱳ ᱵᱟᱵᱟ ᱚᱲᱟᱜ ᱦᱤᱡᱩᱜ ᱚᱠᱛᱚ ᱢᱤᱫᱴᱤᱡ ᱯᱳᱞ, ᱡᱟᱦᱟᱸ ᱫᱚ ᱪᱟᱛᱷᱟᱞ ᱵᱚᱱ ᱢᱮᱛᱟᱜ ᱠᱟᱱ ᱵᱨᱤᱡᱽ, ᱚᱸᱰᱮ ᱜᱟᱹᱰᱤ ᱵᱟᱝ ᱯᱟᱨᱚᱢᱚᱜ ᱠᱟᱱᱛᱮ ᱛᱟᱲᱟᱢ ᱯᱟᱨᱚᱢᱚᱜ ᱠᱟᱱᱟ ᱠᱤᱱ ᱱᱟᱦᱟᱜ, ᱦᱮᱸ᱾ ᱛᱟᱲᱟᱢ ᱯᱟᱨᱚᱢᱚᱜ ᱚᱠᱛᱚ ᱟᱨ ᱱᱩᱭ ᱫᱚ ᱦᱟᱢᱟᱞ ᱦᱚᱲᱢᱚ ᱢᱮᱱᱟᱜ ᱮᱭᱟ ᱨᱟᱱᱤ ᱫᱮᱣᱜᱚᱱ ᱫᱚ, ᱟᱫᱚ ᱠᱟᱹᱴᱤᱡ ᱚᱥᱩᱵᱤᱫᱷᱟᱭᱮᱱᱟᱭ ᱟᱨ ᱟᱹᱭᱩᱵ ᱦᱚᱸ ᱟᱹᱭᱩᱵᱚᱜ ᱠᱟᱱᱟ᱾ ᱟᱫᱚ ᱡᱟᱦᱟᱸ ᱞᱮᱠᱟ ᱠᱟᱛᱮ ᱚᱱᱟ ᱱᱟᱹᱭ ᱥᱮ ᱜᱟᱰᱟ ᱚᱱᱟ ᱫᱚᱠᱤᱱ ᱛᱟᱲᱟᱢ ᱯᱟᱨᱚᱢᱮᱱ ᱛᱮ ᱩᱱᱤ ᱨᱟᱱᱤ ᱟᱡ ᱡᱟᱶᱟᱭ ᱫᱚ, ᱨᱟᱱᱤ ᱫᱮᱣᱜᱚᱱ ᱟᱡ ᱡᱟᱶᱟᱭ ᱫᱚ ᱢᱮᱛᱟᱭ ᱠᱟᱱᱟᱭ, "ᱛᱟᱦᱮᱸ ᱦᱟᱛᱟᱲᱚᱜ ᱢᱮ, ᱟᱢᱟᱜ ᱡᱚᱛᱱᱚ ᱦᱟᱛᱟᱣ ᱦᱟᱛᱟᱲ ᱢᱮ ᱟᱨ ᱜᱟᱹᱰᱤ ᱟᱹᱜᱩ ᱠᱟᱛᱮ ᱟᱭᱳ ᱵᱟᱵᱟ ᱚᱲᱟᱜ ᱠᱷᱚᱱᱟᱜ, ᱢᱮᱱᱫᱚ ᱟᱭᱟᱜ ᱱᱟᱹᱭᱦᱟᱹᱨ ᱠᱷᱚᱱᱟᱜ ᱜᱟᱹᱰᱤ ᱟᱹᱜᱩ ᱠᱟᱛᱮ ᱱᱩᱭ ᱱᱟᱦᱟᱜ ᱮ ᱤᱫᱤᱭᱮᱭᱟ᱾" ᱱᱚᱜᱼᱚ ᱱᱚᱝᱠᱟᱱᱟᱜ ᱠᱟᱛᱷᱟ ᱠᱟᱱᱟ᱾ ᱟᱫᱚ ᱱᱚᱜᱼᱚ ᱱᱚᱸᱰᱮ ᱜᱮ ᱩᱱᱤ ᱡᱮ ᱢᱮᱛᱟᱭ ᱠᱟᱱᱟ, "ᱟᱢᱟᱜ ᱡᱚᱛᱚᱱ ᱫᱚᱦᱚ ᱦᱟᱛᱟᱲ ᱢᱮ", ᱵᱟᱹᱜᱤ ᱦᱚᱴᱚᱣᱟᱭ ᱠᱟᱱᱟᱭ ᱱᱟᱦᱟᱜ᱾ ᱩᱱᱜᱮ ᱱᱩᱭ ᱯᱨᱤᱭᱚ ᱦᱮᱢᱵᱨᱚᱢ ᱱᱟᱦᱟᱜ ᱠᱤᱪᱷᱩ ᱥᱩᱨ ᱨᱮᱜᱮ, ᱚᱱᱟ ᱥᱩᱨ ᱨᱮᱜᱮ ᱧᱟᱢ ᱠᱮᱫᱮᱭᱟ᱾ ᱟᱫᱚ ᱱᱩᱠᱤᱱᱟᱜ ᱱᱚᱜᱼᱚ ᱱᱚᱸᱰᱮᱱᱟᱜ ᱜᱟᱯᱟᱞᱢᱟᱨᱟᱣ, ᱚᱠᱚᱭ ᱦᱚᱸ ᱱᱟᱦᱟᱜ ᱵᱟᱠᱚ ᱩᱨᱩᱢ ᱩᱯᱨᱩᱢᱟ ᱱᱤᱛᱚᱜ ᱦᱟᱹᱵᱤᱡ ᱫᱚ᱾ ᱱᱚᱜᱼᱚ ᱱᱚᱸᱰᱮᱱᱟᱜ ᱡᱟᱦᱟᱸ ᱜᱟᱯᱟᱞᱢᱟᱨᱟᱣ ᱨᱮ ᱵᱚᱭᱦᱟ ᱥᱟᱹᱜᱟᱹᱭ ᱨᱮ ᱟᱹᱞᱤᱧ ᱟᱹᱵᱤᱱ ᱠᱤᱱ ᱨᱚᱲ ᱡᱚᱝ ᱠᱟᱱᱟ, ᱱᱚᱜᱼᱚ ᱱᱚᱣᱟ ᱜᱮ ᱟᱹᱰᱤ ᱦᱤᱫᱤᱡ ᱵᱩᱡᱩᱜ ᱠᱟᱱᱟ, ᱵᱚᱛᱚᱨ ᱵᱩᱡᱷᱟᱹᱜ ᱠᱟᱱᱟ, ᱡᱟᱦᱟᱸ ᱠᱷᱟᱹᱛᱤᱨ ᱚᱱᱟ ᱵᱤᱨᱩᱫᱽ ᱞᱟᱹᱜᱤᱫ ᱛᱮ ᱱᱚᱜᱼᱚᱭ ᱵᱷᱤᱰᱤᱭᱳ, ᱢᱟᱱᱮ ᱵᱷᱤᱰᱤᱭᱳ ᱤᱧ ᱵᱤᱨᱩᱫᱽ ᱤᱧ ᱥᱚᱫᱚᱨ ᱮᱫᱟ ᱱᱚᱣᱟ ᱵᱷᱤᱰᱤᱭᱳ ᱛᱟᱞᱟᱛᱮ, ᱱᱚᱣᱟ ᱠᱚ ᱠᱟᱛᱷᱟ ᱛᱟᱞᱟᱛᱮ᱾ ᱢᱟ ᱛᱟᱦᱞᱮ ᱟᱸᱡᱚᱢ ᱞᱮᱜᱮ ᱵᱚᱱ ᱱᱚᱣᱟ ᱵᱷᱤᱰᱤᱭᱳ ᱠᱟᱹᱴᱤᱡ᱾ ᱡᱟᱦᱟᱸ ᱞᱮᱠᱟᱛᱮ ᱤᱫᱤᱧ ᱢᱮ, ᱟᱨ ᱵᱟᱝᱠᱷᱟᱱ ᱜᱟᱹᱰᱤ ᱟᱹᱜᱩᱭ ᱢᱮ᱾ ᱟᱪᱪᱷᱟ, ᱱᱤᱛᱚᱜ ᱢᱟ ᱟᱹᱭᱩᱵᱚᱜ ᱠᱟᱱᱟ, ᱟᱨ ᱪᱮᱫ ᱞᱮᱠᱟᱛᱮ ᱮᱠᱞᱟᱧ ᱵᱟᱹᱜᱤᱭᱟᱢᱟ? ᱛᱚᱵᱮ ᱛᱟᱦᱮᱸ ᱦᱟᱛᱟᱲᱚᱜ ᱢᱮ, ᱤᱧ ᱪᱟᱞᱟᱜ ᱠᱟᱱᱟ, ᱟᱭᱳ ᱛᱟᱠᱚ ᱚᱲᱟᱜ ᱠᱷᱚᱱ ᱜᱟᱹᱰᱤ ᱟᱹᱜᱩ ᱠᱟᱛᱮ ᱞᱚᱜᱚᱱ ᱫᱷᱟᱨᱟᱧ ᱦᱤᱡᱩᱜ ᱠᱟᱱᱟ, ᱵᱩᱡᱷᱟᱹᱣ ᱥᱮ? ᱟᱢ ᱢᱚᱴᱷᱮ ᱟᱞᱚᱢ ᱪᱤᱱᱛᱟᱹᱭᱟ, ᱤᱧ ᱪᱟᱞᱟᱜ ᱠᱟᱹᱱᱟᱹᱧ ᱟᱨ ᱞᱚᱜᱚᱱᱤᱧ ᱦᱤᱡᱩᱜ ᱠᱟᱱᱟ᱾ ᱦᱳᱭ᱾ ᱟᱢᱟᱜ ᱡᱚᱛᱚᱱᱮᱢ ᱤᱫᱤ ᱦᱟᱛᱟᱲᱟ, ᱤᱧ ᱫᱩᱧ ᱪᱟᱞᱟᱜ ᱠᱟᱱᱟ᱾ ᱟᱪᱪᱷᱟ ᱵᱚᱭᱦᱟ, ᱟᱹᱞᱤᱧ ᱮᱨᱟ ᱠᱟᱹᱴᱤᱡ ᱚᱥᱩᱵᱤᱫᱷᱟ ᱨᱮ ᱢᱮᱱᱟᱭ ᱠᱟᱫᱮᱭᱟ᱾ ᱟᱹᱞᱤᱧ ᱚᱱᱛᱮ ᱠᱷᱚᱱ ᱢᱤᱫᱴᱟᱝ ᱜᱟᱹᱰᱤ ᱞᱤᱧ ᱦᱚᱦᱚ ᱟᱹᱜᱩᱭᱮᱫᱼᱟ, ᱟᱹᱵᱤᱱ ᱱᱟᱥᱮᱱᱟᱜ ᱵᱤᱱ ᱦᱚᱨᱦᱚ ᱦᱟᱛᱟᱲ ᱠᱟᱭᱟ᱾ ᱟᱹᱞᱤᱧ ᱠᱟᱹᱴᱤᱡ ᱫᱟᱭᱟ ᱟᱹᱞᱤᱧ ᱵᱤᱱ᱾ ᱟᱹᱞᱤᱧᱟᱜ ᱚᱠᱛᱚ ᱵᱟᱹᱱᱩᱜ ᱟᱹᱱᱤᱡ, ᱚᱲᱟᱜ ᱪᱟᱞᱟᱜ ᱦᱩᱭ ᱟᱹᱞᱤᱧᱟ᱾ ᱟᱹᱞᱤᱧ ᱟᱭᱳ ᱟᱹᱰᱤ ᱚᱥᱩᱵᱤᱫᱷᱟ ᱨᱮ ᱢᱮᱱᱟᱭᱟ᱾ ᱟᱹᱞᱤᱧ ᱱᱚᱣᱟ ᱨᱟᱱ ᱞᱤᱧ ᱤᱫᱤᱭᱟ, ᱛᱚᱵᱮ ᱜᱮᱭ ᱡᱚᱢᱟ᱾ ᱟᱪᱪᱷᱟ ᱵᱚᱭᱦᱟ, ᱟᱹᱵᱤᱱ ᱴᱷᱮᱱ ᱞᱤᱧ ᱱᱮᱦᱚᱨᱚᱜ ᱠᱟᱱᱟ, ᱱᱟᱥᱮᱱᱟᱜ ᱦᱩᱱᱟᱹᱝ ᱵᱤᱱ ᱦᱚᱨᱦᱚ ᱠᱟᱭ ᱠᱷᱟᱱ ᱫᱚ ᱦᱩᱱᱟᱹᱝ ᱟᱹᱰᱤ ᱱᱟᱯᱟᱭ ᱠᱚᱜᱼᱟ ᱦᱩᱱᱟᱹᱝ᱾ ᱟᱹᱞᱤᱧ ᱪᱟᱞᱟᱜ ᱟᱹᱞᱤᱧ ᱟᱨ ᱞᱚᱜᱚᱱ ᱫᱷᱟᱨᱟ ᱜᱮᱞᱤᱧ ᱨᱩᱣᱟᱹᱲᱟ᱾ ᱛᱤᱱᱟᱹᱜ ᱵᱮᱱ ᱫᱮᱨᱤᱜᱼᱟ? ᱪᱟᱞᱟᱜ ᱟᱹᱞᱤᱧ ᱟᱨ ᱞᱤᱧ ᱨᱩᱣᱟᱹᱲᱟ, ᱵᱟᱥ᱾ ᱟᱪᱪᱷᱟ, ᱴᱷᱤᱠ ᱜᱮᱭᱟ, ᱦᱮᱸ ᱢᱟ᱾ ᱟᱪᱪᱷᱟ, ᱴᱷᱤᱠ ᱜᱮᱭᱟ ᱜᱚᱢᱠᱮ, ᱞᱚᱜᱚᱱ ᱫᱷᱟᱨᱟ ᱨᱩᱣᱟᱹᱲ ᱵᱮᱱ᱾ ᱟᱪᱪᱷᱟ, ᱴᱷᱤᱠ ᱜᱮᱭᱟ, ᱟᱹᱰᱤ ᱞᱚᱜᱚᱱ ᱞᱤᱧ ᱨᱩᱣᱟᱹᱲ᱾ ᱨᱩᱯᱟ, ᱟᱢ? ᱟᱵᱚ ᱵᱚᱱ ᱧᱮᱞ ᱠᱮᱫᱟ ᱱᱚᱰᱮ ᱱᱚᱣᱟ ᱵᱷᱤᱰᱤᱭᱳ ᱨᱮ, ᱛᱟᱦᱞᱮ ᱨᱟᱱᱤ ᱟᱡ ᱡᱟᱶᱟᱭ ᱫᱚ ᱯᱨᱤᱭᱚ ᱦᱮᱢᱵᱨᱚᱢᱮ ᱧᱟᱢ ᱟᱠᱟᱫᱮᱭᱟ᱾ ᱱᱩᱭ ᱱᱟᱦᱟᱜ ᱟᱹᱞᱤᱧ ᱟᱵᱮᱱ ᱟᱛᱮ ᱮ ᱨᱚᱲᱟᱭ ᱠᱟᱱᱟ, ᱵᱚᱭᱦᱟᱭ ᱢᱮᱛᱟ ᱟᱠᱟᱫᱮᱭᱟ, "ᱵᱚᱭᱦᱟ, ᱟᱹᱞᱤᱧ ᱮᱨᱟ ᱚᱥᱩᱵᱤᱫᱷᱟ ᱢᱮᱱᱟᱭᱟ, ᱱᱚᱜᱼᱚ ᱱᱚᱝᱠᱟ᱾ ᱟᱹᱞᱤᱧ ᱜᱟᱹᱰᱤ ᱟᱹᱜᱩ ᱠᱟᱛᱮ ᱞᱤᱧ ᱦᱤᱡᱩᱜ ᱠᱟᱱᱟ᱾" ᱧᱮᱞ ᱠᱮᱫᱟ ᱵᱚᱱ ᱱᱚᱜᱼᱚᱭ, ᱟᱹᱞᱤᱧ ᱟᱛᱮ ᱵᱚᱭᱦᱟ ᱦᱚᱸᱭ ᱢᱮᱛᱟᱭ ᱠᱟᱱᱟ, ᱚᱱᱛᱮ ᱟᱹᱞᱤᱧ ᱦᱚᱸ, ᱚᱱᱛᱮ ᱯᱨᱤᱭᱚ ᱦᱚᱸ ᱧᱮᱞᱮ ᱠᱟᱱᱟ ᱵᱚᱱ ᱡᱮ ᱵᱚᱭᱦᱟᱭ ᱦᱚᱦᱚ ᱦᱚᱪᱚᱭᱮᱱᱟ, ᱠᱤᱱᱛᱩ ᱩᱱᱤ ᱟᱨᱚ ᱟᱹᱞᱤᱧ ᱟᱛᱮ ᱜᱮ ᱨᱚᱲ ᱠᱟᱱᱟ, ᱟᱹᱞᱤᱧ ᱟᱵᱮᱱ ᱟᱛᱮ ᱱᱩᱭᱮ ᱨᱚᱲᱟᱭ ᱠᱟᱱᱟ᱾ ᱱᱤᱡᱮ ᱦᱚᱸ ᱟᱹᱞᱤᱧ, ᱟᱹᱞᱤᱧ ᱱᱚᱜᱼᱚ ᱱᱚᱝᱠᱟ, ᱟᱹᱞᱤᱧ ᱨᱟᱱ ᱤᱫᱤ ᱦᱩᱭᱩᱜ ᱛᱟᱹᱞᱤᱧᱟ, ᱟᱹᱞᱤᱧ ᱨᱟᱱ ᱵᱟᱹᱞᱤᱧ ᱤᱫᱤ ᱞᱮᱠᱷᱟᱡ, ᱨᱟᱱ ᱞᱤᱧ ᱤᱫᱤᱭᱟ ᱛᱚᱵᱮ ᱟᱹᱱᱤᱡ ᱟᱭᱳ ᱛᱟᱹᱞᱤᱧ ᱡᱚᱢᱟᱭ, ᱱᱚᱜᱼᱚ ᱱᱚᱝᱠᱟᱱᱟᱜ ᱠᱟᱛᱷᱟ ᱠᱚ ᱟᱸᱡᱚᱢ ᱠᱮᱫᱟ ᱵᱚᱱ᱾ ᱱᱚᱜᱼᱚᱭ ᱵᱚᱭᱦᱟ, ᱯᱳᱭᱞᱳ ᱨᱮ ᱵᱚᱭᱦᱟ ᱥᱟᱹᱜᱟᱹᱭ, ᱵᱚᱭᱦᱟ ᱨᱮ ᱟᱹᱞᱤᱧ ᱟᱹᱵᱤᱱ, ᱱᱚᱜᱼᱚ ᱱᱚᱣᱟ ᱜᱮ ᱪᱤᱠᱟᱹ ᱠᱟᱛᱮ ᱦᱩᱭᱩᱜ ᱠᱟᱱᱟ, ᱥᱟᱶᱛᱟ ᱨᱮ ᱵᱮᱥᱚᱜ ᱠᱟᱱᱟ, ᱵᱟᱹᱲᱤᱡᱚᱜ ᱠᱟᱱᱟ, ᱵᱮᱥᱟᱜ ᱥᱚᱫᱚᱨ ᱥᱟᱢᱟᱝᱚᱜ ᱠᱟᱱᱟ ᱥᱮ ᱵᱟᱹᱲᱤᱡᱟᱜ ᱥᱚᱫᱚᱨ ᱥᱟᱢᱟᱝᱚᱜ ᱠᱟᱱᱟ, ᱱᱚᱣᱟ ᱥᱟᱱᱟᱢ ᱦᱚᱲ ᱠᱚᱛᱮ ᱵᱚᱱ ᱵᱤᱪᱟᱹᱨ ᱢᱟ᱾ ᱤᱧ ᱫᱚ ᱱᱚᱣᱟ ᱫᱚ ᱵᱟᱹᱲᱤᱡ ᱤᱧ ᱢᱚᱱᱮᱭᱮᱫᱟ, ᱚᱱᱟ ᱠᱷᱟᱹᱛᱤᱨ ᱜᱮ ᱵᱤᱨᱩᱫᱷ ᱫᱟᱹᱧ ᱟᱨ ᱥᱟᱱᱟᱢ ᱦᱚᱲ ᱵᱤᱨᱩᱫᱷ ᱨᱮᱱᱟᱜ ᱞᱟᱹᱠᱛᱤ ᱢᱮᱱᱟᱜ ᱛᱟᱵᱚᱱᱟ ᱢᱮᱱᱛᱮᱧ ᱢᱚᱱᱮᱭᱮᱫᱟ᱾ ᱚᱸᱰᱮ ᱵᱚᱱ ᱧᱮᱞ ᱜᱚᱫ ᱞᱮᱜᱮ, ᱱᱚᱜᱼᱚᱭ ᱵᱚᱭᱦᱟ ᱥᱟᱹᱜᱟᱹᱭ ᱦᱚᱦᱚ ᱟᱫᱮᱭᱟ, ᱥᱟᱶᱛᱮ ᱟᱹᱞᱤᱧ ᱟᱹᱵᱤᱱ ᱦᱚᱸᱭ ᱦᱚᱦᱚᱣᱟᱭ ᱠᱟᱱᱟ᱾ ᱱᱚᱣᱟ ᱪᱤᱠᱟᱹᱛᱮ ᱥᱚᱢᱵᱷᱚᱵᱚᱜᱼᱟ? ᱪᱤᱠᱟᱹᱛᱮ ᱥᱚᱢᱵᱷᱚᱵᱚᱜᱼᱟ? ᱱᱚᱣᱟ ᱟᱵᱚ ᱵᱚᱱ ᱵᱤᱪᱟᱹᱨ ᱢᱟ᱾ ᱢᱮᱱ ᱫᱚ ᱦᱩᱭᱩᱜ ᱠᱟᱱᱟ, ᱱᱚᱜᱼᱚᱭ ᱡᱮ ᱟᱹᱞᱤᱧ ᱟᱹᱵᱤᱱ ᱨᱮᱱᱟᱜ ᱡᱟᱦᱟᱸ ᱵᱮᱵᱷᱟᱨ ᱠᱚ ᱪᱚᱞ ᱟᱠᱟᱫᱟ ᱥᱮ ᱯᱨᱚᱢᱳᱴᱤᱝ ᱮᱫᱟ ᱠᱚ, ᱯᱨᱚᱪᱟᱨ ᱮᱫᱟ ᱠᱚ, ᱰᱷᱮᱨ ᱠᱷᱚᱱ ᱰᱷᱮᱨ ᱦᱚᱲ ᱱᱚᱣᱟ ᱠᱚ ᱵᱮᱵᱷᱟᱨ ᱢᱟ, ᱮᱰᱵᱷᱮᱴᱟᱡᱽᱢᱮᱱᱴ ᱞᱮᱠᱟ ᱠᱚ ᱠᱟᱹᱢᱤ ᱠᱟᱱᱟ, ᱱᱚᱣᱟ ᱵᱤᱨᱩᱫᱷ ᱮᱫᱟᱹᱧ ᱤᱧ᱾ ᱱᱚᱣᱟ ᱡᱟᱛᱮ ᱠᱚ ᱥᱩᱫᱷᱟᱹᱨ ᱢᱟ, ᱱᱚᱝᱠᱟ ᱡᱟᱦᱟᱸ ᱟᱨᱚ ᱵᱷᱤᱰᱤᱭᱳ ᱠᱚᱠᱚ ᱵᱮᱱᱟᱣᱟ ᱥᱮ ᱡᱟᱦᱟᱸᱭ ᱚᱱᱚᱬᱦᱮ ᱠᱚᱠᱚ ᱚᱞᱟ, ᱚᱱᱚᱬᱦᱮ ᱚᱞ ᱠᱟᱛᱮ ᱡᱟᱦᱟᱸ ᱵᱷᱤᱰᱤᱭᱳ ᱠᱚ ᱵᱮᱱᱟᱣᱮᱫ ᱫᱚ, ᱥᱮᱨᱮᱧ ᱠᱚ ᱵᱮᱱᱟᱣᱮᱫ ᱫᱚ, ᱥᱮᱨᱮᱧ ᱫᱚ ᱩᱱᱟᱹᱜ ᱫᱚ ᱵᱟᱝ ᱥᱚᱞᱚᱢ ᱞᱚᱴᱚᱢ ᱠᱟᱱᱟ, ᱱᱚᱣᱟ ᱠᱟᱛᱷᱟ ᱠᱚᱨᱮ ᱜᱮ, ᱚᱱᱟ ᱠᱚ ᱥᱩᱫᱷᱟᱹᱨ ᱢᱟᱠᱚ᱾ ᱟᱨ ᱱᱚᱰᱮ ᱵᱚᱱ ᱧᱮᱞᱟ, ᱱᱚᱜᱼᱚᱭ ᱡᱮ ᱵᱚᱭᱦᱟ, ᱢᱤᱫ ᱫᱚ ᱵᱚᱭᱦᱟᱭ ᱦᱚᱦᱚᱣᱟᱭ ᱠᱟᱱᱟ, ᱚᱛᱷᱚᱪᱚ ᱵᱟᱦᱧᱟᱨ ᱨᱮᱭᱟ ᱞᱮᱠᱟ᱾ ᱱᱚᱰᱮ ᱟᱹᱞᱤᱧ ᱟᱵᱮᱱ ᱫᱚ ᱚᱠᱚᱭ ᱠᱚ ᱨᱚᱲ ᱡᱚᱝᱟ? ᱦᱟᱱᱦᱟᱨ ᱦᱚᱧᱦᱟᱨ, ᱵᱟᱦᱧᱟᱨ ᱟᱡᱷᱱᱟᱨ, ᱟᱫᱚ ᱱᱚᱰᱮ ᱫᱚ ᱚᱠᱚᱭᱴᱟᱜ ᱪᱮᱫ ᱞᱮᱠᱟᱭ ᱦᱚᱦᱚᱣᱟᱭ ᱠᱟᱱᱟ? ᱡᱟᱶᱟᱭ ᱜᱚᱢᱠᱮ, ᱱᱚᱝᱠᱟ ᱟᱵᱮᱱ ᱟᱹᱞᱤᱧ ᱛᱮᱫᱚ ᱠᱚ ᱨᱚᱲ ᱡᱚᱝᱟ ᱥᱮ? ᱛᱟᱦᱞᱮ ᱵᱚᱭᱦᱟ ᱠᱟᱱᱟᱭ, ᱚᱛᱷᱚᱪᱚ ᱟᱹᱞᱤᱧ ᱟᱹᱵᱤᱱ ᱛᱮ ᱨᱚᱲᱟᱭ ᱠᱟᱱᱟᱭ, ᱛᱟᱦᱞᱮ ᱦᱳᱭ ᱟᱡ ᱵᱟᱦᱧᱟᱨ ᱛᱮᱫ ᱠᱟᱱᱟᱭ, ᱵᱟᱠᱷᱟᱡ ᱡᱟᱶᱟᱭ ᱜᱚᱢᱠᱮ ᱠᱟᱱᱟᱭ᱾ ᱱᱚᱜᱼᱚ ᱱᱚᱝᱠᱟᱱᱟᱜ ᱠᱟᱛᱷᱟ ᱦᱤᱡᱩᱜ ᱠᱟᱱᱟ᱾ ᱠᱤᱝᱵᱟ ᱚᱱᱛᱮ ᱦᱚᱸᱵᱚᱱ ᱞᱟᱹᱭ ᱫᱟᱲᱮᱭᱟᱜᱼᱟ, ᱟᱡᱷᱱᱟᱨ ᱛᱮᱫ ᱠᱟᱱᱟᱭ ᱥᱮ ᱦᱟᱱᱦᱟᱨ ᱛᱮᱫ ᱠᱟᱱᱟᱭ, ᱱᱚᱜᱼᱚ ᱱᱚᱝᱠᱟᱱᱟᱜ᱾ ᱚᱱᱟ ᱢᱟ ᱵᱟᱝ ᱪᱟᱞᱟᱜ ᱠᱟᱱᱟ, ᱠᱚᱲᱟ ᱦᱚᱯᱚᱱ ᱠᱟᱱᱟ ᱠᱤᱱ ᱵᱟᱱᱟ ᱦᱚᱲ᱾ ᱛᱟᱦᱞᱮ ᱦᱳᱭ ᱡᱟᱦᱟᱸᱭ ᱜᱮ ᱡᱟᱶᱟᱭ ᱜᱚᱢᱠᱮᱛ ᱠᱟᱱᱟ ᱠᱤᱱ ᱢᱤᱫ ᱦᱚᱲ, ᱢᱮᱱᱫᱚ ᱢᱤᱫ ᱦᱚᱲ ᱫᱚ ᱦᱚᱧᱦᱟᱨ ᱵᱟᱵᱟ ᱠᱟᱱᱟᱭ, ᱚᱱᱠᱟ ᱦᱚᱸ ᱦᱩᱭ ᱫᱟᱲᱮᱭᱟᱜᱼᱟ᱾ ᱟᱨ ᱵᱟᱠᱷᱟᱡ ᱵᱚᱭᱦᱟ, ᱠᱤᱱᱛᱩ ᱚᱱᱟ ᱵᱟᱝ ᱪᱟᱞᱟᱜ ᱠᱟᱱᱟ, ᱵᱚᱭᱦᱟ ᱦᱚᱦᱚ ᱠᱟᱫᱮᱭᱟ, ᱵᱚᱭᱦᱟ ᱦᱚᱦᱚ ᱢᱟᱱᱮ ᱛᱟᱦᱞᱮ ᱱᱚᱰᱮ ᱪᱮᱫ ᱵᱩᱡᱷᱟᱹᱜ ᱠᱟᱱᱟ? ᱞᱚᱡᱤᱠᱮᱞᱤ ᱡᱟᱦᱟᱸ ᱞᱚᱡᱤᱠᱮᱞ ᱢᱤᱫᱴᱤᱡ ᱟᱣᱩᱴᱠᱟᱢ ᱡᱟᱦᱟᱸ ᱦᱤᱡᱩᱜ ᱠᱟᱱᱟ, ᱥᱮ ᱞᱚᱡᱤᱠᱮᱞ ᱡᱩᱠᱛᱤ ᱛᱮ ᱡᱟᱦᱟᱸ ᱵᱚᱱ ᱧᱟᱢ ᱮᱫᱟ ᱡᱮ ᱵᱚᱭᱦᱟ ᱢᱤᱥᱨᱟ ᱨᱮ ᱵᱟᱯᱞᱟᱜ ᱟᱢ ᱥᱮ ᱵᱟᱯᱞᱟ ᱦᱩᱭᱩᱜ ᱛᱟᱠᱚᱣᱟ, ᱛᱚᱵᱮ ᱛᱚ ᱢᱤᱫᱴᱤᱡ ᱵᱚᱭᱦᱟ, ᱢᱮᱱᱫᱚ ᱢᱟᱨᱟᱝ ᱫᱟᱫᱟ ᱥᱮ ᱢᱟᱨᱟᱝ ᱵᱚᱭᱦᱟ ᱫᱚ ᱵᱟᱦᱧᱟᱨᱮᱭᱟ ᱞᱮᱠᱟᱢ ᱦᱚᱦᱚᱣᱟᱭᱟ, ᱥᱮ ᱩᱱᱤ ᱦᱩᱰᱤᱧ ᱵᱚᱭᱦᱟ ᱫᱚ ᱡᱟᱶᱟᱭ ᱜᱚᱢᱠᱮ ᱞᱮᱠᱟᱢ ᱦᱚᱦᱚᱣᱟᱭᱟ, ᱟᱹᱞᱤᱧ ᱟᱵᱮᱱ ᱛᱮ ᱱᱚᱜᱼᱚ ᱱᱚᱰᱮ᱾ ᱛᱟᱦᱞᱮ ᱱᱚᱰᱮ ᱠᱷᱚᱱ ᱪᱮᱫ ᱯᱨᱚᱢᱳᱴᱤᱝᱚᱜ ᱠᱟᱱᱟ, ᱪᱮᱫ ᱯᱨᱚᱪᱟᱨᱚᱜ ᱠᱟᱱᱟ? ᱡᱮ ᱵᱚᱭᱦᱟ ᱵᱚᱭᱦᱟ ᱵᱟᱯᱞᱟᱜ ᱨᱮᱱᱟᱜ ᱦᱚᱸ ᱮᱰᱵᱷᱮᱴᱟᱡᱽᱢᱮᱱᱴᱚᱜ ᱠᱟᱱᱟ ᱱᱚᱣᱟ, ᱥᱮ? ᱛᱟᱦᱞᱮ ᱠᱷᱟᱱ ᱱᱚᱰᱮ ᱧᱮᱞᱚᱜ ᱠᱟᱱᱟ, ᱵᱚᱭᱦᱟ ᱢᱤᱥᱨᱟ ᱵᱟᱯᱞᱟᱜ ᱟᱢ ᱛᱚᱵᱮ ᱟᱹᱱᱤᱡ ᱜᱮ ᱢᱟᱨᱟᱝ ᱫᱟᱫᱟ ᱥᱮ ᱢᱟᱨᱟᱝ ᱵᱚᱭᱦᱟ ᱫᱚ ᱟᱹᱞᱤᱧ ᱟᱵᱮᱱᱮᱢ ᱨᱚᱲ ᱫᱟᱲᱮᱭᱟᱭᱟ, ᱥᱮ ᱦᱩᱰᱤᱧ ᱵᱚᱭᱦᱟ ᱫᱚ ᱡᱟᱶᱟᱭ ᱜᱚᱢᱠᱮ ᱨᱩᱯ ᱛᱮ ᱟᱹᱞᱤᱧ ᱟᱵᱮᱱᱮᱢ ᱨᱚᱲ ᱫᱟᱲᱮᱭᱟᱭᱟ, ᱵᱟᱠᱷᱟᱡ ᱫᱚ ᱮᱠᱟᱞ ᱜᱮ ᱱᱚᱣᱟ ᱠᱚᱫᱚ ᱵᱟᱝ ᱨᱚᱲᱚᱜᱼᱟ᱾ ᱛᱟᱦᱞᱮ ᱱᱚᱣᱟ ᱵᱷᱤᱰᱤᱭᱳ ᱨᱮᱱᱟᱜ, ᱢᱟᱱᱮ ᱱᱚᱣᱟ ᱵᱷᱤᱰᱤᱭᱳ ᱛᱟᱞᱟᱛᱮ ᱪᱮᱫ ᱵᱚᱱ ᱞᱟᱹᱭ ᱠᱮᱫᱟ? ᱵᱚᱭᱦᱟ ᱢᱤᱥᱨᱟ ᱵᱟᱯᱞᱟ ᱯᱨᱚᱪᱟᱨᱚᱜ ᱠᱟᱱᱟ, ᱰᱷᱮᱨ ᱦᱚᱲ ᱰᱷᱮᱨ ᱱᱚᱣᱟ ᱠᱚ ᱟᱯᱱᱟᱨ ᱢᱟ, ᱮᱰᱵᱷᱮᱴᱟᱡᱽᱢᱮᱱᱴ ᱞᱮᱠᱟ ᱠᱟᱹᱢᱤ ᱠᱟᱱᱟ, ᱢᱮᱱᱫᱚ ᱦᱚᱨ ᱰᱟᱦᱟᱨᱮ ᱩᱫᱩᱜ ᱮᱫᱟ ᱵᱚᱭᱦᱟ ᱵᱟᱯᱞᱟᱜ ᱨᱮᱱᱟᱜ, ᱦᱮᱸ᱾ ᱛᱟᱦᱞᱮ ᱱᱚᱣᱟ ᱠᱚ ᱛᱟᱞᱟᱛᱮ ᱦᱚᱲ ᱦᱚᱯᱚᱱᱟᱜ ᱥᱟᱶᱛᱟ, ᱞᱟᱭᱼᱞᱟᱠᱪᱟᱨ, ᱟᱹᱨᱤᱪᱟᱹᱞᱤ ᱵᱟᱹᱲᱤᱡᱚᱜ ᱠᱟᱱᱟ᱾ ᱟᱨ ᱱᱚᱣᱟ ᱵᱟᱹᱲᱤᱡ ᱨᱩᱯ ᱫᱚ ᱚᱱᱮ ᱵᱚᱱ ᱞᱟᱹᱭ ᱠᱮᱫ ᱥᱟᱶᱦᱮᱫ ᱨᱮ, ᱟᱹᱨᱥᱤ ᱨᱮ ᱡᱷᱟᱞᱠᱟᱜ ᱠᱟᱱᱟ, ᱢᱮᱱᱫᱚ ᱟᱵᱚᱣᱟᱜ ᱥᱟᱶᱦᱮᱫ ᱦᱚᱸ ᱵᱟᱹᱲᱤᱡᱚᱜ ᱠᱟᱱᱟ᱾ ᱟᱨ ᱡᱟᱦᱟᱸ ᱟᱵᱚ ᱥᱟᱱᱛᱟᱞᱤ ᱯᱟᱹᱨᱥᱤ, ᱥᱟᱶᱦᱮᱫ ᱢᱟᱱᱮ ᱜᱮ ᱯᱟᱹᱨᱥᱤ ᱥᱟᱶᱛᱮ ᱡᱚᱯᱲᱟᱣ ᱢᱮᱱᱟᱜᱼᱟ, ᱚᱱᱟ ᱯᱟᱹᱨᱥᱤ ᱨᱮᱱᱟᱜ ᱡᱟᱦᱟᱸ ᱢᱟᱹᱱ, ᱢᱮᱱᱫᱚ ᱥᱟᱹᱜᱟᱹᱭ ᱟᱛᱮ ᱡᱟᱦᱟᱸ ᱟᱹᱞᱤᱧ ᱟᱵᱮᱱ ᱨᱚᱲ ᱢᱮᱱᱟᱜᱼᱟ, ᱱᱚᱣᱟ ᱠᱚᱫᱚ ᱟᱵᱚᱣᱟᱜ ᱯᱟᱹᱨᱥᱤ ᱨᱮ ᱢᱮᱱᱟᱜᱼᱟ, ᱤᱧ ᱟᱢ ᱨᱚᱲ, ᱟᱹᱞᱤᱧ ᱟᱵᱮᱱ, ᱱᱚᱜᱼᱚ ᱱᱚᱣᱟ ᱨᱮᱱᱟᱜ ᱦᱚᱸ ᱥᱚᱞᱚᱢ ᱞᱚᱴᱚᱢᱚᱜ ᱠᱟᱱᱟ᱾ ᱢᱮᱱᱫᱚ ᱥᱟᱶᱦᱮᱫ ᱦᱚᱸ ᱵᱟᱹᱲᱤᱡᱚᱜ ᱠᱟᱱᱟ, ᱡᱚᱛᱚ ᱞᱟᱛᱟᱨ ᱥᱮᱫ ᱵᱟᱝ ᱵᱮᱥᱟᱜ ᱥᱚᱫᱚᱨᱚᱜ ᱠᱟᱱᱟ᱾ ᱢᱟᱱᱮ ᱥᱟᱶᱦᱮᱫ, ᱥᱟᱶᱛᱟ, ᱟᱵᱚᱣᱟᱜ ᱯᱟᱹᱨᱥᱤ ᱡᱚᱛᱚ ᱞᱟᱛᱟᱨ ᱥᱮᱫ ᱦᱚᱥᱚᱨᱚᱜ ᱠᱟᱱᱟ ᱥᱮ ᱱᱟᱥᱟᱜ ᱥᱮᱫ ᱠᱚ ᱰᱟᱦᱨᱟᱣ ᱮᱫᱟ᱾ ᱱᱚᱣᱟ ᱠᱚ ᱞᱟᱹᱜᱤᱫ ᱟᱯᱮ ᱠᱚᱜᱮᱧ ᱱᱮᱦᱚᱨ ᱟᱯᱮ ᱠᱟᱱᱟ, ᱵᱟᱯᱫᱷᱚᱱ ᱵᱤᱪᱟᱹᱨ ᱛᱟᱵᱚᱱ ᱯᱮ᱾ ᱡᱟᱦᱟᱸᱭ ᱢᱤᱫ ᱦᱚᱲ, ᱱᱤᱛᱚᱜ ᱵᱚᱱ ᱵᱤᱪᱟᱹᱨ ᱞᱮᱜᱮ, ᱢᱤᱫ ᱦᱚᱲ ᱵᱚᱭᱦᱟ ᱠᱟᱱᱟᱭ, ᱵᱚᱭᱦᱟ ᱦᱚᱦᱚ ᱥᱟᱶᱛᱮ ᱟᱹᱞᱤᱧ ᱟᱵᱮᱱ ᱪᱮᱫ ᱞᱮᱠᱟ ᱠᱟᱛᱮ ᱵᱚᱱ ᱨᱚᱲ ᱟᱠᱚᱣᱟ, ᱚᱠᱟᱴᱟᱜ ᱟᱹᱨᱤᱛᱮ, ᱚᱠᱟᱴᱟᱜ ᱪᱟᱹᱞᱤᱛᱮ, ᱥᱮ ᱚᱠᱚᱭᱟᱜ ᱞᱟᱭᱼᱞᱟᱠᱪᱟᱨ ᱨᱮ ᱱᱚᱣᱟ ᱠᱚ ᱧᱮᱞ ᱟᱠᱟᱱᱟ, ᱚᱠᱟ ᱯᱟᱹᱨᱥᱤ ᱨᱮ ᱧᱮᱞ ᱧᱟᱢ ᱟᱠᱟᱱᱟ, ᱱᱚᱣᱟ ᱫᱚ ᱟᱯᱮ ᱜᱮ ᱵᱤᱪᱟᱹᱨ ᱯᱮ᱾ ᱵᱤᱪᱟᱹᱨ ᱠᱟᱛᱮ ᱡᱩᱫᱤ ᱱᱟᱯᱟᱭᱟᱜ ᱵᱟᱵᱚᱱ ᱧᱟᱢᱟ, ᱛᱟᱦᱚᱞᱮ ᱱᱚᱣᱟ ᱥᱟᱱᱟᱢ ᱦᱚᱲ ᱵᱤᱨᱩᱫᱽ ᱢᱟᱵᱚᱱ, ᱤᱧ ᱢᱟᱧ ᱵᱤᱨᱩᱫᱮᱫ ᱜᱮ᱾ ᱢᱟ ᱮᱱᱠᱷᱟᱱ ᱱᱚᱣᱟᱴᱟᱜ ᱵᱷᱤᱰᱤᱭᱳ ᱨᱮᱫᱚ ᱟᱨ ᱢᱤᱫᱴᱟᱝ ᱠᱞᱤᱯ ᱢᱮᱱᱟᱜᱼᱟ, ᱚᱱᱟ ᱵᱚᱱ ᱧᱮᱞ ᱞᱮᱜᱮ᱾ ᱚᱸᱰᱮ ᱦᱚᱸ ᱢᱤᱫᱴᱟᱝ ᱵᱟᱹᱲᱤᱡ ᱥᱚᱫᱚᱨ ᱟᱠᱟᱱᱟ᱾